ᱪᱟᱸᱫᱚᱭ ᱨᱟᱠᱟᱵ ᱥᱟᱶᱛᱮ ᱫᱤᱱ ᱜᱮᱢ ᱨᱟᱜᱟ ᱵᱤᱴᱤ ᱜᱟᱛᱮ ᱞᱟᱹᱜᱤᱫ᱾ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱱᱚᱣᱟ ᱯᱷᱳᱴᱳ ᱧᱮᱞ ᱠᱟᱛᱮ ᱟᱹᱰᱤ ᱨᱟᱹᱥᱠᱟᱹ ᱯᱮ ᱵᱩᱡᱷᱟᱹᱣ ᱜᱚᱫ ᱮᱫᱟ ᱠᱤ ᱱᱚᱣᱟ ᱢᱤᱫᱴᱮᱡ ᱮᱞᱵᱟᱢ ᱦᱤᱡᱩᱜ ᱠᱟᱱᱟ, ᱡᱟᱦᱟᱸᱭ ᱫᱚ ᱫᱤᱱᱮᱥ ᱴᱩᱰᱩᱣᱟᱜ ᱠᱟᱱᱟ ᱟᱨ ᱟᱡ ᱜᱮ ᱥᱤᱝᱜᱟᱨ ᱦᱚᱸ ᱠᱟᱱᱟᱭ ᱟᱨ ᱥᱟᱛᱷ ᱨᱮ ᱮᱠᱴᱨᱮᱥ ᱠᱮ ᱨᱩᱯ ᱨᱮ ᱱᱚᱣᱟ ᱨᱮᱫᱚ ᱢᱮᱱᱟᱭᱟ ᱯᱩᱡᱟ ᱥᱚᱨᱮᱱ, ᱡᱚ ᱟᱯᱮ ᱡᱚᱛᱚ ᱦᱚᱲ ᱯᱮ ᱵᱟᱲᱟᱭ ᱜᱮᱭᱟ, ᱮᱥᱟ ᱵᱟᱛ ᱫᱚ ᱵᱟᱹᱱᱩᱜᱼᱟ ᱠᱤ ᱱᱟᱭᱟ ᱜᱮ ᱧᱩᱛᱩᱢ ᱦᱤᱡᱩᱜ ᱠᱟᱱᱟ᱾ ᱟᱨ ᱱᱚᱣᱟ ᱡᱮ ᱮᱞᱵᱟᱢ ᱦᱤᱡᱩᱜ ᱠᱟᱱᱟ, ᱭᱟᱱᱤ ᱵᱷᱤᱰᱤᱭᱳ ᱥᱚᱝ ᱦᱤᱡᱩᱜ ᱠᱟᱱᱟ, ᱚᱠᱟᱴᱟᱜ ᱨᱮ ᱱᱚᱣᱟ ᱠᱚ ᱟᱯᱞᱳᱰ ᱦᱟᱸᱜ, ᱚᱱᱟ ᱵᱚᱱ ᱵᱟᱲᱟᱭᱟ᱾ ᱟᱨ ᱱᱚᱣᱟ ᱫᱚ ᱦᱤᱡᱩᱜᱼᱟ ᱫᱤᱱᱮᱥ ᱴᱩᱰᱩ ᱥᱟᱱᱛᱷᱟᱞᱤ ᱤᱭᱩᱴᱩᱵᱽ ᱪᱮᱱᱮᱞ ᱨᱮ ᱦᱤᱡᱩᱜ ᱠᱟᱱᱟ᱾ ᱛᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱥᱟᱱᱟᱢ ᱠᱷᱚᱱ ᱞᱟᱦᱟ ᱨᱮ ᱧᱮᱞ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱛᱟᱠᱤ ᱟᱯᱮ ᱡᱚᱛᱚ ᱦᱚᱲ ᱯᱮ ᱵᱟᱲᱟᱭ ᱫᱟᱲᱮᱭᱟᱜᱼᱟ ᱠᱤ ᱱᱚᱣᱟ ᱜᱟᱱᱟ ᱛᱤᱱᱟᱹᱜ ᱵᱮᱦᱛᱨᱤᱱ, ᱱᱚᱣᱟ ᱨᱮᱭᱟᱜ ᱴᱨᱮᱞᱟᱨ ᱜᱮ ᱛᱤᱱᱟᱹᱜ ᱵᱮᱦᱛᱨᱤᱱ ᱢᱮᱱᱟᱜᱼᱟ, ᱭᱟᱱᱤ ᱯᱨᱳᱢᱳ ᱵᱷᱤᱰᱤᱭᱳ ᱜᱮ ᱛᱤᱱᱟᱹᱜ ᱵᱮᱦᱛᱟᱨ ᱢᱮᱱᱟᱜᱼᱟ᱾ ᱛᱚ ᱜᱟᱱᱟ ᱪᱮᱫ ᱞᱮᱠᱟ ᱦᱤᱡᱩᱜᱼᱟ ᱦᱟᱸᱜ, ᱛᱚ ᱧᱮᱞᱟᱵᱚᱱ ᱱᱚᱣᱟ ᱴᱨᱮᱞᱟᱨ ᱛᱮ᱾ ᱪᱟᱸᱫᱚᱭ ᱨᱟᱠᱟᱵ ᱥᱟᱶᱛᱮ ᱫᱤᱱ ᱜᱮᱢ ᱨᱟᱜᱟ ᱵᱤᱴᱤ ᱜᱟᱛᱮ ᱞᱟᱹᱜᱤᱫ᱾